ᱱᱚᱜᱼᱚ ᱱᱚᱝᱠᱟ ᱛᱟᱵᱚ ᱧᱮᱞ ᱫᱟᱲᱮᱭᱟᱜ ᱠᱟᱱᱟ ᱯᱮ ᱯᱩᱨᱤ ᱯᱟᱨᱠᱤᱝ ᱨᱳᱰ᱾ ᱟᱨ ᱱᱚᱛᱮ ᱚᱱᱮ ᱩᱱᱟᱹᱜ ᱩᱥᱩᱞ ᱠᱚ ᱵᱮᱱᱟᱣ ᱟᱠᱟᱫᱼᱟ, ᱚᱱᱟ ᱪᱮᱛᱟᱱ ᱪᱮᱛᱟᱱ ᱛᱮ ᱜᱟᱹᱰᱤ ᱪᱟᱞᱟᱜ ᱠᱟᱱᱟ᱾ ᱟᱨ ᱱᱚᱛᱮ ᱚᱱᱟ ᱜᱮᱴ ᱢᱮᱱᱟᱜᱼᱟ᱾ ᱟᱫᱚ ᱜᱟᱹᱰᱤ ᱠᱷᱟᱹᱞᱤ ᱦᱩᱭ ᱠᱟᱛᱮ ᱚᱰᱚᱠ ᱦᱮᱡ ᱮᱱᱟᱹᱧ ᱥᱮ, ᱟᱫᱚᱧ ᱢᱮᱱᱮᱫᱼᱟ ᱟᱬᱜᱟᱛ ᱨᱤᱧ ᱚᱰᱚᱠ ᱦᱮᱡ ᱮᱱ ᱠᱷᱟᱱ ᱟᱫᱚᱧ ᱢᱮᱱᱮᱫᱼᱟ ᱦᱟᱯᱮ ᱵᱷᱤᱰᱤᱭᱳ ᱠᱟᱹᱴᱤᱡ ᱵᱮᱱᱟᱣ ᱧᱚᱜ ᱦᱩᱭᱩᱜᱼᱟ᱾ ᱛᱚ ᱱᱚᱜᱼᱚ ᱱᱚᱝᱠᱟ ᱱᱟᱡᱟᱨᱟ ᱛᱟᱵᱚ ᱧᱮᱞ ᱫᱟᱲᱮᱭᱟᱜ ᱠᱟᱱᱟ ᱯᱮ, ᱛᱤᱱᱟᱹᱜ ᱚᱥᱟᱨ ᱛᱮ ᱨᱳᱰ ᱠᱚ ᱵᱮᱱᱟᱣ ᱟᱠᱟᱫᱼᱟ᱾ ᱱᱚᱰᱮ ᱜᱟᱹᱰᱤᱧ ᱛᱤᱸᱜᱩ ᱟᱠᱟᱫᱼᱟ ᱛᱟᱵᱚ᱾ ᱛᱚ ᱱᱚᱣᱟ ᱨᱳᱰ ᱫᱚ ᱚᱱᱟ ᱯᱟᱨᱠᱤᱝ ᱜᱮ ᱱᱟᱦᱟᱜ ᱪᱟᱞᱟᱣ ᱟᱠᱟᱱᱟ ᱛᱟᱵᱚ᱾ ᱛᱚ ᱱᱚᱣᱟ ᱪᱮᱛᱟᱱ ᱥᱮᱫ ᱛᱮᱫᱚ ᱯᱟᱨᱠᱤᱝ ᱪᱟᱞᱟᱣ ᱟᱠᱟᱱᱟ, ᱞᱟᱛᱟᱨ ᱥᱮᱫ ᱛᱮᱫᱚ ᱢᱮᱱ ᱨᱳᱰ᱾ ᱛᱚ ᱚᱸᱰᱮ ᱜᱮ ᱱᱟᱦᱟᱜ ᱤᱧ ᱪᱟᱞᱟᱜ ᱠᱟᱱᱟ ᱱᱤᱛᱚᱝ ᱛᱟᱵᱚ᱾ ᱠᱟᱹᱴᱤᱡ ᱚᱸᱰᱮᱱᱟᱜ ᱱᱟᱡᱟᱨᱟᱧ ᱫᱮᱠᱷᱟᱣ ᱧᱚᱜ ᱟᱯᱮᱭᱟ ᱱᱟᱦᱟᱜ ᱛᱟᱵᱚ᱾ ᱯᱩᱨᱤ ᱨᱮᱭᱟᱜ ᱢᱮᱱ ᱯᱟᱨᱠᱤᱝ ᱫᱚ ᱱᱚᱜᱼᱚ ᱱᱚᱣᱟ ᱦᱩᱭᱩᱜ ᱠᱟᱱᱟ ᱛᱟᱵᱚ᱾ ᱚᱱᱛᱮ ᱨᱮᱫᱚ ᱡᱚᱛᱚ ᱵᱚᱥ ᱠᱚ ᱛᱤᱸᱜᱩᱱ ᱠᱟᱱᱟ ᱱᱚᱰᱮ᱾ ᱱᱚᱜᱼᱚ ᱱᱩᱱᱟᱹᱜ ᱢᱟᱨᱟᱝ ᱮᱨᱤᱭᱟ ᱛᱮ᱾ ᱱᱚᱜᱼᱚ ᱱᱚᱣᱟ ᱠᱚᱨᱮ ᱱᱚᱜᱼᱚ ᱱᱚᱝᱠᱟ ᱠᱚ ᱵᱮᱱᱟᱣᱮᱫᱼᱟ᱾ ᱱᱚᱛᱮ ᱧᱮᱞ ᱯᱮ, ᱱᱚᱣᱟ ᱯᱟᱦᱴᱟ ᱛᱤᱱᱟᱹᱜ ᱢᱟᱨᱟᱝ ᱮᱨᱤᱭᱟ᱾ ᱱᱚᱣᱟ ᱴᱳᱴᱟᱞ ᱮᱨᱤᱭᱟ ᱯᱟᱨᱠᱤᱝ ᱜᱮ ᱵᱮᱱᱟᱜ ᱠᱟᱱᱟ, ᱪᱟᱹᱞᱩ ᱟᱠᱟᱱᱟ ᱠᱟᱹᱢᱤ᱾